ᱟᱨ ᱡᱟᱦᱟᱸ ᱱᱩᱭᱮ ᱞᱟᱹᱭ ᱦᱚᱪᱚᱭᱮᱫ ᱠᱟᱱᱟ, ᱱᱚᱣᱟ ᱫᱚ ᱥᱚᱨᱠᱟᱨ ᱦᱚᱸ ᱡᱚᱛᱚ ᱴᱮᱞᱤᱠᱚᱢ ᱠᱳᱢᱯᱟᱱᱤ ᱠᱚ 30 ᱫᱤᱱ ᱵᱟᱞᱟ ᱯᱞᱟᱱ ᱡᱟᱫᱟ ᱥᱮ ᱡᱟᱫᱟ ᱯᱨᱚᱢᱳᱴ ᱞᱟᱹᱜᱤᱫ ᱮ ᱢᱮᱛᱟᱣᱟᱜ ᱠᱚᱣᱟ᱾ ᱛᱚ ᱱᱤᱛᱚᱜ ᱦᱟᱞ ᱯᱷᱤᱞᱦᱟᱞ ᱨᱮᱜᱮ ᱥᱟᱝᱥᱚᱫ ᱨᱟᱜᱷᱚᱵ ᱪᱟᱰᱷᱟ ᱱᱚᱣᱟ ᱨᱮᱭᱟᱜ ᱢᱟᱢᱞᱟ ᱯᱩᱨᱟᱹ ᱡᱳᱨ ᱛᱟᱹᱨᱤᱠᱟ ᱛᱮ ᱨᱟᱠᱟᱵ ᱞᱮᱫᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ᱾ ᱟᱨ ᱤᱧ ᱡᱟᱣ ᱞᱮᱠᱟᱜᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚ ᱥᱟᱱᱟᱢ ᱧᱮᱧᱮᱞᱤᱭᱟᱹ ᱠᱚ, ᱱᱚᱜᱼᱚᱭ ᱤᱧ ᱯᱮ ᱧᱮᱞᱮᱧ ᱠᱟᱱ, ᱤᱧ ᱫᱚ ᱱᱚᱜᱼᱚᱭ ᱱᱟᱭ ᱱᱟᱯᱟᱭ ᱵᱟᱲᱟ ᱜᱮ ᱢᱤᱱᱟᱹᱧᱟ᱾ ᱟᱨ ᱟᱯᱮ ᱞᱟᱹᱜᱤᱫ ᱦᱚᱸ ᱱᱤᱭᱟᱹ ᱱᱟᱯᱟᱭ ᱟᱥ ᱜᱤᱧ ᱫᱚᱦᱚ ᱡᱚᱝ ᱠᱟᱱᱟ, ᱡᱮᱢᱚᱱ ᱡᱮ ᱟᱯᱮ ᱦᱚᱸ ᱱᱟᱭ ᱱᱟᱯᱟᱭ ᱵᱟᱲᱟ ᱜᱮ ᱢᱮᱱᱟᱜ ᱯᱮᱭᱟ᱾ ᱛᱚ ᱠᱟᱛᱷᱟ ᱦᱩᱭᱩᱜ ᱠᱟᱱᱟ, ᱛᱮᱦᱮᱧ ᱫᱚ ᱢᱤᱫ ᱟᱹᱰᱤ ᱠᱷᱩᱥᱠᱷᱟᱵᱽᱨᱤ ᱞᱟᱹᱭᱛᱮᱧ ᱦᱮᱡ ᱟᱠᱟᱱᱟ᱾ ᱡᱟᱦᱟᱸ ᱫᱚ ᱚᱱᱟ ᱠᱷᱩᱥᱠᱷᱟᱵᱽᱨᱤ ᱦᱩᱭᱩᱜ ᱠᱟᱱᱟ ᱡᱮ ᱢᱳᱵᱟᱭᱤᱞ ᱠᱳᱢᱯᱟᱱᱤ ᱫᱚ ᱱᱤᱛᱚᱜ 28 ᱫᱤᱱ ᱫᱚ ᱵᱟᱝ, ᱵᱚᱞᱠᱤ ᱱᱤᱛᱚᱜ ᱯᱩᱨᱟᱹᱯᱩᱨᱤ 30 ᱫᱤᱱ ᱨᱮᱭᱟᱜ ᱨᱤᱪᱟᱨᱡᱽ ᱯᱞᱟᱱ ᱮ ᱮᱢᱚᱜᱼᱟ᱾ ᱛᱚ ᱥᱟᱱᱟᱢ ᱧᱮᱧᱮᱞᱤᱭᱟᱹ ᱠᱚ, ᱟᱵᱚ ᱢᱟ ᱮᱭᱥᱮ ᱢᱟᱵᱚᱱ ᱵᱟᱲᱟᱭ ᱜᱮᱭᱟ, ᱥᱮ ᱡᱚᱛᱚ ᱦᱚᱲ ᱜᱮ ᱟᱵᱚ ᱢᱳᱵᱟᱭᱤᱞ ᱵᱚᱱ ᱤᱭᱩᱡᱽ ᱮᱫ ᱠᱟᱱᱟ, ᱥᱮ ᱱᱤᱛ ᱠᱟᱛᱮ ᱚᱠᱚᱭ ᱦᱚᱸ ᱚᱱᱠᱟᱱ ᱦᱚᱲ ᱵᱟᱹᱱᱩᱜ ᱠᱚᱣᱟ ᱡᱮ ᱡᱟᱦᱟᱸᱭ ᱢᱳᱵᱟᱭᱤᱞ ᱵᱟᱭ ᱤᱭᱩᱡᱽ ᱮᱫ ᱠᱟᱱᱟ᱾ ᱡᱚᱛᱚ ᱦᱚᱲ ᱜᱮ ᱟᱵᱚ ᱢᱳᱵᱟᱭᱤᱞ ᱵᱚᱱ ᱤᱭᱩᱡᱽ ᱮᱫ ᱠᱟᱱᱟ᱾ ᱟᱨ ᱚᱱᱟ ᱠᱷᱟᱹᱛᱤᱨ ᱛᱮ ᱟᱵᱚ ᱱᱚᱣᱟ ᱢᱳᱵᱟᱭᱤᱞ ᱛᱤᱱᱟᱹᱜ ᱠᱟᱛᱮ ᱟᱵᱚ ᱨᱤᱪᱟᱨᱡᱽ ᱯᱟᱲᱟᱣ ᱵᱚᱱ ᱠᱟᱱᱟ, ᱱᱚᱣᱟ ᱵᱷᱟᱞᱤ ᱵᱷᱟᱛᱮ ᱡᱚᱛᱚ ᱦᱚᱲ ᱵᱚᱱ ᱵᱟᱲᱟᱭ ᱜᱮᱭᱟ᱾ ᱛᱚ ᱱᱤᱛᱚᱜ ᱡᱚᱛᱚ ᱢᱳᱵᱟᱭᱤᱞ ᱠᱳᱢᱯᱟᱱᱤ ᱜᱮ ᱱᱩᱠᱩᱣᱟᱜ ᱡᱟᱦᱟᱸ ᱨᱩᱞ ᱠᱟᱱ ᱛᱟᱠᱚᱣᱟ, ᱡᱟᱦᱟᱸ ᱱᱚᱝᱠᱟ ᱱᱚᱣᱟ ᱨᱤᱪᱟᱨᱡᱽ ᱨᱮᱭᱟᱜ ᱡᱟᱦᱟᱸ ᱯᱞᱟᱱ ᱠᱟᱱ ᱛᱟᱠᱚᱣᱟ, ᱱᱚᱣᱟ ᱫᱚ ᱡᱚᱛᱚ ᱠᱳᱢᱯᱟᱱᱤ ᱥᱚᱢᱟᱱ ᱜᱮᱛᱟ ᱠᱚᱣᱟ᱾ ᱡᱟᱦᱟᱸ ᱫᱚ ᱟᱵᱚ ᱢᱤᱫ ᱢᱟᱹᱦᱱᱟᱹ ᱨᱮᱭᱟᱜ ᱡᱩᱫᱤ ᱟᱵᱚ ᱵᱚᱱ ᱨᱤᱪᱟᱨᱡᱽ ᱮᱫ ᱠᱟᱱ ᱠᱷᱟᱡ, ᱛᱚ ᱚᱸᱰᱮ ᱨᱤᱪᱟᱨᱡᱽ ᱫᱚ ᱱᱟᱦᱟᱜ 28 ᱫᱤᱱ ᱜᱮ ᱟᱵᱚ ᱵᱚᱱ ᱧᱟᱢᱮᱫ ᱠᱟᱱᱟ᱾ ᱡᱟᱦᱟᱸ ᱠᱳᱢᱯᱟᱱᱤᱭᱟᱜ ᱱᱚᱣᱟ ᱯᱞᱟᱱ ᱠᱟᱱ ᱛᱟᱠᱚᱣᱟ, ᱡᱚᱛᱚ ᱠᱳᱢᱯᱟᱱᱤ ᱜᱮ ᱱᱚᱣᱟ 28 ᱫᱤᱱ᱾ ᱱᱚᱣᱟᱛᱮ ᱱᱚᱣᱟ ᱱᱚᱝᱠᱟᱜ ᱠᱟᱱᱟ ᱡᱮ ᱱᱤᱛᱚᱜ ᱥᱟᱞ ᱵᱷᱟᱹᱨᱤ ᱨᱮᱭᱟᱜ ᱟᱵᱚ ᱵᱚᱱ ᱧᱮᱞ ᱠᱷᱟᱱ, ᱛᱚ ᱥᱟᱞ ᱵᱷᱟᱹᱨᱤ ᱨᱮ 12 ᱢᱟᱹᱦᱱᱟᱹ ᱨᱮ ᱢᱤᱫ ᱥᱟᱞ ᱦᱩᱭᱩᱜ ᱠᱟᱱᱟ᱾ ᱟᱨ 12 ᱢᱟᱹᱦᱱᱟᱹ ᱨᱮ ᱢᱤᱫ ᱥᱟᱞ ᱦᱩᱭᱩᱜ ᱠᱟᱱ ᱨᱮᱦᱚᱸ, ᱢᱮᱱᱠᱷᱟᱱ ᱟᱵᱚ 28 ᱫᱤᱱ ᱠᱟᱛᱮ ᱨᱤᱪᱟᱨᱡᱽ ᱯᱞᱟᱱ ᱵᱚᱱ ᱧᱟᱢᱮᱫ ᱠᱟᱱᱟ᱾ ᱛᱚ ᱚᱱᱟ ᱞᱮᱠᱟᱛᱮ ᱟᱵᱚ ᱥᱟᱞ ᱵᱷᱟᱹᱨᱤ ᱥᱟᱞ ᱵᱷᱟᱹᱨᱤ ᱛᱮ ᱟᱵᱚ 12 ᱫᱚᱢ ᱪᱷᱟᱰᱟ ᱠᱟᱛᱮ ᱟᱵᱚ ᱯᱩᱨᱟᱹ 13 ᱫᱚᱢ ᱟᱵᱚ ᱨᱤᱪᱟᱨᱡᱽ ᱯᱟᱲᱟᱣ ᱟᱵᱚᱱ ᱠᱟᱱᱟ᱾ ᱟᱨ ᱛᱚᱵᱮ ᱨᱮᱜᱮ ᱱᱚᱣᱟ ᱥᱟᱞ ᱵᱷᱟᱹᱨᱤ ᱵᱤᱛᱟᱹᱜ ᱠᱟᱱᱟ᱾ ᱟᱫᱚ ᱱᱚᱝᱠᱟ ᱞᱮᱠᱟᱛᱮ ᱢᱤᱫ ᱫᱚᱢ ᱨᱤᱪᱟᱨᱡᱽ ᱡᱟᱫᱮ ᱯᱟᱲᱟᱣ ᱟᱵᱚᱱ ᱠᱟᱱᱟ, ᱚᱱᱟ ᱤᱭᱟᱹᱛᱮ ᱟᱵᱚᱣᱟᱜ ᱯᱚᱭᱥᱟ ᱢᱤᱫ ᱫᱚᱢ ᱡᱟᱹᱥᱛᱤ ᱮᱠᱥᱴᱨᱟ ᱠᱷᱚᱨᱪᱟᱜ ᱠᱟᱱᱟ, ᱱᱚᱝᱠᱟ ᱦᱩᱭᱩᱜ ᱠᱟᱱᱟ᱾ ᱛᱚ ᱚᱱᱟ ᱤᱭᱠᱟᱹ ᱛᱮᱜᱮ ᱱᱤᱛᱚᱜ ᱚᱠᱟ ᱫᱚ ᱱᱩᱭ ᱢᱳᱵᱟᱭᱤᱞ ᱠᱳᱢᱯᱟᱱᱤ ᱱᱤᱛᱚᱜ 28 ᱫᱤᱱ ᱫᱚ ᱵᱟᱝ, ᱱᱤᱛᱚᱜ ᱯᱩᱨᱟᱹᱯᱩᱨᱤ 30 ᱫᱤᱱ ᱨᱮᱭᱟᱜ ᱨᱤᱪᱟᱨᱡᱽ ᱯᱞᱟᱱ ᱮ ᱮᱢᱚᱜᱼᱟ᱾ ᱛᱚ ᱱᱚᱣᱟ ᱫᱚ ᱪᱤᱠᱟᱛᱮ ᱤᱧ ᱞᱟᱹᱭ ᱫᱟᱲᱮᱭᱟᱜ ᱠᱟᱱᱟ ᱥᱮ ᱪᱤᱠᱟᱛᱮ ᱟᱯᱮᱧ ᱞᱟᱹᱭ ᱟᱯᱮ ᱠᱟᱱᱟ, ᱱᱚᱜᱼᱚᱭ ᱱᱤᱛᱚᱜ ᱱᱚᱜᱼᱚᱭ ᱯᱮᱯᱟᱨ ᱠᱟᱴᱤᱝ ᱨᱮ ᱡᱟᱦᱟᱸ ᱯᱮ ᱧᱮᱞᱮᱫ ᱠᱟᱱ, ᱱᱚᱣᱟ ᱢᱟᱫᱽᱫᱷᱚᱢ ᱛᱮᱜᱮ ᱤᱧ ᱫᱚᱧ ᱞᱟᱹᱭ ᱟᱯᱮ ᱠᱟᱱᱟ᱾ ᱛᱚ ᱱᱚᱣᱟ ᱦᱤᱥᱟᱹᱵ ᱛᱮᱜᱮ ᱡᱟᱦᱟᱸ ᱫᱚ ᱢᱮᱱᱟᱜᱼᱟ ᱡᱮ ᱚᱠᱟ ᱫᱚ ᱢᱳᱵᱟᱭᱤᱞ ᱠᱳᱢᱯᱟᱱᱤ 28 ᱫᱤᱱ ᱵᱟᱝ ᱠᱟᱛᱮ ᱱᱤᱛᱚᱜ ᱫᱚ ᱯᱩᱨᱟᱹᱯᱩᱨᱤ 30 ᱫᱤᱱ ᱨᱮᱭᱟᱜ ᱨᱤᱪᱟᱨᱡᱽ ᱯᱞᱟᱱ ᱮ ᱮᱢᱚᱜᱼᱟ ᱢᱮᱱᱛᱮ᱾ ᱛᱚ ᱱᱚᱣᱟ ᱵᱟᱠᱷᱨᱟ ᱛᱮᱜᱮ ᱱᱟᱦᱟᱜ ᱡᱟᱦᱟᱸ ᱫᱚ ᱠᱮᱱᱫᱨᱚ ᱥᱚᱨᱠᱟᱨ ᱦᱚᱸ ᱡᱚᱛᱚ ᱢᱳᱵᱟᱭᱤᱞ ᱠᱳᱢᱯᱟᱱᱤ ᱱᱚᱣᱟ ᱱᱤᱨᱫᱮᱥ ᱮ ᱮᱢ ᱠᱟᱣᱟᱫ ᱠᱚᱣᱟ ᱡᱮ ᱱᱤᱛᱚᱜ ᱡᱟᱦᱟᱸ ᱫᱚ 28 ᱫᱤᱱ ᱨᱮᱭᱟᱜ ᱩᱱᱠᱩ ᱠᱚ ᱮᱢᱚᱜ ᱠᱟᱱ ᱛᱟᱦᱮᱸᱫ, ᱡᱮ ᱱᱤᱛᱚᱜ ᱫᱚ 30 ᱫᱤᱱ ᱨᱮᱭᱟᱜ ᱨᱤᱪᱟᱨᱡᱽ ᱯᱞᱟᱱ ᱠᱚ ᱮᱢᱚᱜᱼᱟ᱾ ᱱᱚᱣᱟ ᱠᱮᱱᱫᱨᱚ ᱥᱚᱨᱠᱟᱨ ᱱᱤᱨᱫᱮᱥ ᱮ ᱮᱢ ᱟᱠᱟᱣᱟᱫ ᱠᱚᱣᱟ᱾ ᱛᱚ ᱱᱚᱣᱟ ᱢᱩᱫᱽᱫᱟ ᱨᱮᱜᱮ ᱚᱠᱚᱭ ᱫᱚ ᱥᱚᱧᱪᱟᱨ ᱢᱚᱱᱛᱨᱤ ᱡᱟᱦᱟᱸᱭ ᱫᱚ ᱡᱳᱛᱤᱨᱟᱫᱤᱛᱭᱚ ᱥᱤᱸᱫᱷᱤᱭᱟ, ᱱᱩᱭᱟᱜ ᱵᱚᱭᱟᱱ ᱦᱚᱸ ᱥᱟᱢᱱᱮ ᱛᱮ ᱦᱤᱡᱩᱜ ᱠᱟᱱᱟ᱾ ᱟᱨ ᱡᱟᱦᱟᱸ ᱱᱩᱭᱮ ᱞᱟᱹᱭ ᱦᱚᱪᱚᱭᱮᱫ ᱠᱟᱱᱟ, ᱱᱚᱣᱟ ᱫᱚ ᱥᱚᱨᱠᱟᱨ ᱦᱚᱸ ᱡᱚᱛᱚ ᱴᱮᱞᱤᱠᱚᱢ ᱠᱳᱢᱯᱟᱱᱤ ᱠᱚ 30 ᱫᱤᱱ ᱵᱟᱞᱟ ᱯᱞᱟᱱ ᱡᱟᱫᱟ ᱥᱮ ᱡᱟᱫᱟ ᱯᱨᱚᱢᱳᱴ ᱞᱟᱹᱜᱤᱫ ᱮ ᱢᱮᱛᱟᱣᱟᱜ ᱠᱚᱣᱟ᱾ ᱛᱚ ᱱᱤᱛᱚᱜ ᱦᱟᱞ ᱯᱷᱤᱞᱦᱟᱞ ᱨᱮᱜᱮ ᱥᱟᱝᱥᱚᱫ ᱨᱟᱜᱷᱚᱵ ᱪᱟᱰᱷᱟ ᱱᱚᱣᱟ ᱨᱮᱭᱟᱜ ᱢᱟᱢᱞᱟ ᱯᱩᱨᱟᱹ ᱡᱳᱨ ᱛᱟᱹᱨᱤᱠᱟ ᱛᱮ ᱨᱟᱠᱟᱵ ᱞᱮᱫᱟ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱱᱚᱣᱟ ᱠᱷᱳᱡᱽ ᱠᱷᱚᱵᱽᱨᱤ, ᱡᱟᱦᱟᱸ ᱟᱫᱚ ᱟᱯᱮ ᱯᱮ ᱵᱟᱲᱟᱭ ᱠᱮᱫᱟ, ᱡᱟᱦᱟᱸ ᱫᱚ ᱚᱠᱟ ᱟᱵᱚ 28 ᱫᱤᱱ ᱨᱮᱭᱟᱜ ᱵᱚᱱ ᱨᱤᱪᱟᱨᱡᱽ ᱮᱫ ᱛᱟᱦᱮᱸᱫ, ᱱᱤᱛᱚᱜ ᱫᱚ 30 ᱫᱤᱱ ᱨᱮᱭᱟᱜ ᱨᱤᱪᱟᱨᱡᱽ ᱯᱞᱟᱱ ᱵᱚᱱ ᱧᱟᱢᱟ᱾ ᱱᱚᱣᱟ ᱚᱠᱟ ᱫᱚ ᱯᱮᱯᱟᱨ ᱠᱟᱴᱤᱝ ᱢᱟᱫᱽᱫᱷᱚᱢ ᱛᱮ ᱤᱧ ᱵᱟᱲᱟᱭ ᱠᱮᱫᱟ ᱟᱨ ᱟᱯᱮ ᱠᱚ ᱛᱟᱞᱟᱨᱮ ᱱᱚᱣᱟ ᱠᱟᱛᱷᱟᱧ ᱥᱚᱫᱚᱨ ᱠᱮᱫᱟ᱾ ᱛᱚ ᱱᱤᱭᱟᱹ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ, ᱱᱤᱭᱟᱹ ᱜᱮ ᱟᱯᱮᱧ ᱵᱟᱲᱟᱭ ᱦᱚᱪᱚ ᱠᱮᱫ ᱯᱮᱭᱟ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱱᱚᱣᱟ ᱟᱯᱮ ᱱᱚᱣᱟ ᱟᱸᱡᱚᱢ ᱠᱟᱛᱮ ᱪᱮᱫ ᱞᱮᱠᱟ ᱟᱯᱮᱭᱟᱜ ᱢᱚᱱᱮ ᱨᱮᱯᱮ ᱵᱩᱡᱷᱟᱹᱣ ᱠᱮᱫᱟ, ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱡᱮᱢᱚᱱ ᱡᱟᱹᱥᱛᱤ ᱥᱮ ᱡᱟᱹᱥᱛᱤ ᱦᱚᱲ ᱠᱚ ᱵᱟᱲᱟᱭ ᱫᱟᱲᱮᱭᱟᱜ᱾ ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱱᱟᱣᱟ ᱴᱚᱯᱤᱠ ᱟᱛᱮ, ᱱᱟᱣᱟ ᱫᱤᱱ ᱨᱮ, ᱱᱟᱣᱟ ᱠᱷᱚᱵᱚᱨ ᱟᱛᱮ ᱟᱵᱚ ᱵᱚᱱ ᱧᱟᱯᱟᱢᱟ ᱱᱟᱣᱟ ᱥᱚᱢᱚᱭ ᱨᱮ᱾ ᱢᱟ ᱛᱮᱦᱮᱧ ᱫᱚ ᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮ ᱛᱟᱺᱜᱤ ᱛᱟᱲᱟᱜ ᱨᱮᱵᱚᱱ ᱛᱟᱦᱮᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾